ᱮᱢ ᱠᱟᱜ ᱢᱮᱭᱟ? ᱯᱟᱨᱢᱤᱥᱚᱱ ᱫᱚ ᱵᱟᱝ, ᱪᱮᱫᱠᱟ ᱠᱚ ᱵᱷᱤᱰᱤᱭᱳ ᱠᱚ ᱵᱮᱱᱟᱣᱟ ᱚᱱᱠᱟᱧ ᱵᱮᱱᱟᱣ ᱮᱫᱟ᱾ ᱵᱟᱝ, ᱛᱷᱟᱱᱟ ᱠᱷᱚᱱᱟᱜ ᱯᱟᱨᱢᱤᱥᱚᱱ ᱮᱢ ᱠᱟᱜ ᱢᱮᱭᱟ ᱠᱚ ᱵᱟᱝ? ᱵᱟᱝ᱾ ᱡᱟᱦᱟᱸᱴᱟᱜ ᱡᱟᱹᱛᱤ ᱠᱟᱱ ᱜᱮᱵᱚᱱ, ᱡᱟᱦᱟᱸ ᱫᱷᱚᱨᱚᱢ ᱨᱮᱜᱮ ᱢᱮᱱᱟᱜ ᱵᱚᱱ, ᱢᱮᱱᱠᱷᱟᱱ ᱡᱟᱦᱟᱸ ᱠᱨᱤᱢᱤᱱᱟᱞ ᱠᱟᱱᱟ ᱠᱚ, ᱠᱨᱤᱢᱤᱱᱟᱞᱟᱜ ᱯᱚᱨᱤᱪᱚᱭ ᱫᱚ ᱢᱤᱫᱴᱟᱝ ᱜᱮᱛᱟ ᱠᱚᱣᱟ᱾ ᱱᱟ ᱠᱤ ᱩᱱᱠᱩᱣᱟᱜ ᱡᱟᱹᱛᱤ ᱛᱟᱦᱮᱱᱟ, ᱱᱟ ᱠᱤ ᱩᱱᱠᱩᱣᱟᱜ ᱫᱷᱚᱨᱚᱢ ᱛᱟᱦᱮᱱᱟ, ᱩᱱᱠᱩᱣᱟᱜ ᱫᱚ ᱢᱤᱫᱴᱮᱡ ᱜᱮ ᱯᱚᱨᱤᱪᱚᱭ, ᱠᱨᱤᱢᱤᱱᱟᱞ᱾ ᱡᱟᱦᱟᱸᱭ ᱟᱨᱳᱯᱤ ᱠᱟᱱᱟ ᱠᱚ, ᱵᱩᱡᱷᱟᱹᱣ ᱫᱟᱯᱮ? ᱩᱱᱠᱩ ᱫᱚ ᱡᱟᱹᱛᱤ ᱫᱷᱚᱨᱚᱢ ᱱᱤᱭᱟᱹ ᱫᱚ ᱩᱱ ᱫᱚ ᱯᱚᱨᱤᱪᱚᱭ ᱫᱚ ᱵᱟᱝᱵᱚᱱ ᱮᱢᱟ ᱠᱚᱣᱟ᱾ ᱩᱱᱠᱩ ᱫᱚ ᱢᱤᱫ ᱧᱩᱛᱩᱢ ᱛᱮᱵᱚᱱ ᱯᱮᱦᱪᱟᱱ ᱠᱚᱣᱟ, ᱢᱤᱫ ᱧᱩᱛᱩᱢ ᱛᱮᱵᱚᱱ ᱵᱟᱲᱟᱭ ᱠᱚᱣᱟ, ᱡᱟᱦᱟᱸ ᱫᱚ ᱠᱨᱤᱢᱤᱱᱟᱞ ᱥᱮ ᱟᱨᱳᱯᱤ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱚᱱᱟᱛᱮ ᱡᱟᱹᱛᱤ ᱫᱷᱚᱨᱚᱢ ᱧᱮᱞ ᱵᱟᱝ᱾ ᱛᱟᱦᱞᱮ? ᱟᱢ ᱫᱚ ᱟᱢ ᱛᱮᱜᱮ ᱯᱟᱨᱢᱤᱥᱚᱱ ᱧᱟᱢ ᱠᱮᱫᱟ? ᱵᱟᱝ, ᱛᱷᱟᱱᱟ ᱠᱷᱚᱱ ᱯᱟᱨᱢᱤᱥᱚᱱ ᱵᱟᱝ ᱦᱟᱛᱟᱣ ᱞᱟᱜᱟᱜ ᱫᱚ᱾ ᱵᱟᱝᱞᱟ ᱨᱮᱢᱟ ᱠᱚ ᱟᱲᱟᱜ ᱟᱠᱟᱫ ᱫᱚ᱾ ᱛᱚ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱟᱯᱮ ᱵᱷᱚᱭᱮᱥ ᱨᱮᱠᱚᱨᱰᱤᱝ ᱯᱮ ᱟᱸᱡᱚᱢ ᱠᱮᱫᱟ, ᱟᱨ ᱚᱱᱟ ᱨᱮᱠᱚᱨᱰᱤᱝ ᱨᱮ ᱱᱚᱝᱠᱟ ᱟᱸᱡᱚᱢ ᱮᱱᱟ ᱥᱮ ᱵᱟᱲᱟᱭᱮᱱᱟ ᱡᱮ ᱵᱚᱞᱮ ᱡᱟᱦᱟᱸᱭ ᱡᱟᱦᱟᱸᱭ ᱦᱚᱲ ᱵᱷᱤᱰᱤᱭᱳ ᱠᱚ ᱵᱮᱱᱟᱣᱮᱫ ᱠᱟᱱᱟ, ᱚᱱᱱᱟᱭ ᱵᱤᱨᱩᱫᱽ ᱨᱮ ᱠᱟᱛᱷᱟ ᱠᱚ ᱨᱚᱲᱮᱫ ᱠᱟᱱᱟ, ᱥᱮ ᱚᱱᱱᱟᱭ ᱠᱷᱤᱞᱟᱯ ᱛᱮᱠᱚ ᱪᱟᱞᱟᱜ ᱠᱟᱱᱟ, ᱥᱮ ᱡᱟᱦᱟᱸᱭ ᱟᱵᱚ ᱥᱚᱢᱟᱡᱽ ᱨᱮᱱ ᱛᱤᱨᱞᱟᱹ ᱦᱚᱯᱚᱱ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱠᱟᱹᱢᱤᱭᱮᱫᱟ, ᱩᱱᱠᱩ ᱥᱟᱯᱳᱨᱴ ᱛᱮᱠᱚ ᱨᱚᱲᱮᱫ ᱠᱟᱱᱟ, ᱩᱱᱠᱩ ᱱᱟᱦᱟᱜ ᱱᱤᱛᱚᱝ ᱫᱷᱟᱢᱠᱤ ᱠᱚ ᱧᱟᱢᱮᱫ ᱠᱟᱱᱟ᱾ ᱦᱮᱸ ᱜᱟᱛᱮ ᱠᱚ, ᱥᱟᱹᱨᱤᱜᱮ ᱡᱟᱦᱟᱸ ᱯᱟᱹᱦᱤᱞ ᱠᱞᱤᱯ ᱨᱮ ᱯᱮ ᱟᱸᱡᱚᱢ ᱠᱮᱫᱟ ᱵᱷᱚᱭᱮᱥ ᱨᱮᱠᱚᱨᱰᱤᱝ, ᱱᱚᱣᱟ ᱫᱚ ᱠᱟᱱᱟ ᱱᱟᱦᱟᱜ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱠᱩᱥᱢᱩᱱᱰᱤ ᱵᱞᱚᱠ ᱨᱮᱱᱟᱜ ᱵᱟᱨᱚᱜᱷᱟᱹᱨᱤ ᱟᱹᱛᱩ ᱨᱮᱱᱟᱜ᱾ ᱦᱮᱸ ᱜᱟᱛᱮ ᱠᱚ, ᱡᱟᱦᱟᱸ ᱫᱚ ᱤᱧ ᱱᱟᱦᱟᱜ ᱠᱤᱪᱷᱩ ᱫᱤᱱ ᱢᱟᱲᱟᱝ ᱨᱮ, ᱠᱤᱪᱷᱩ ᱫᱤᱱ ᱞᱟᱦᱟ ᱨᱮ ᱤᱧ ᱪᱟᱞᱟᱣ ᱞᱮᱱᱟ, ᱪᱟᱞᱟᱣ ᱠᱟᱛᱮ ᱚᱸᱰᱮᱱᱟᱜ ᱱᱤᱭᱩᱡᱽ ᱤᱧ ᱠᱟᱵᱷᱟᱨ ᱞᱮᱜᱼᱟ᱾ ᱟᱨ ᱚᱸᱰᱮ ᱱᱟᱦᱟᱜ ᱰᱟᱦᱟᱨ ᱨᱮ ᱮᱥᱮᱫ ᱠᱟᱛᱮ ᱵᱮᱭᱤᱢᱟᱱ ᱠᱚᱲᱟ ᱟᱨ ᱤᱧ ᱱᱟᱦᱟᱜ ᱟᱹᱰᱤ ᱟᱭᱢᱟ ᱨᱚᱠᱚᱢ ᱫᱷᱟᱢᱠᱤ ᱠᱚ ᱮᱢᱟᱜ ᱞᱤᱧ ᱛᱟᱦᱮᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ, ᱡᱟᱦᱟᱸ ᱯᱮ ᱟᱸᱡᱚᱢ ᱠᱮᱜᱼᱟ, ᱱᱚᱣᱟ ᱨᱮᱱᱟᱜ ᱯᱷᱩᱞ ᱨᱮᱠᱚᱨᱰᱤᱝ ᱦᱚᱸ ᱢᱮᱱᱟᱜᱼᱟ, ᱡᱚᱛᱚ ᱯᱮ ᱟᱸᱡᱚᱢ ᱫᱟᱲᱮᱭᱟᱜᱼᱟ ᱥᱮ ᱯᱮ ᱵᱩᱡᱷᱟᱹᱣ ᱫᱟᱲᱮᱭᱟᱜᱼᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ ᱡᱮ ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ ᱥᱮ ᱟᱸᱡᱚᱢ ᱛᱟᱵᱚᱱ ᱯᱮ, ᱴᱷᱤᱠ ᱜᱮᱭᱟ? ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱠᱞᱤᱯ ᱨᱮᱯᱮ ᱟᱸᱡᱚᱢ ᱠᱮᱭᱟ ᱡᱮ ᱵᱚᱞᱮ ᱱᱩᱠᱩ ᱡᱟᱦᱟᱸᱭ ᱥᱚᱢᱟᱡᱽ ᱨᱮᱱ ᱥᱟᱭᱛᱟᱱ ᱢᱮᱱᱟᱜ ᱠᱚᱣᱟ, ᱥᱚᱢᱟᱡᱽ ᱨᱮᱱ ᱵᱷᱩᱠᱠᱟᱲ ᱢᱮᱱᱟᱜ ᱠᱚᱣᱟ, ᱥᱚᱢᱟᱡᱽ ᱨᱮᱱ ᱡᱟᱦᱟᱸᱭ ᱨᱟᱠᱠᱷᱚᱥ ᱢᱮᱱᱟᱜ ᱠᱚᱣᱟ, ᱥᱚᱢᱟᱡᱽ ᱨᱮᱱ ᱡᱟᱦᱟᱸᱭ ᱫᱩᱥᱢᱟᱱ ᱢᱮᱱᱟᱜ ᱠᱚᱣᱟ, ᱡᱟᱦᱟᱸᱭ ᱟᱵᱚ ᱥᱚᱢᱟᱡᱽ ᱪᱮᱛᱟᱱ ᱨᱮ ᱵᱟᱹᱲᱤᱡ ᱱᱚᱡᱚᱨ ᱠᱚ ᱮᱢᱮᱫ ᱠᱟᱱᱟ ᱥᱮ ᱵᱟᱹᱲᱤᱡ ᱱᱚᱡᱚᱨ ᱛᱮ ᱧᱮᱞ ᱠᱟᱛᱮ ᱛᱮᱦᱮᱧ ᱟᱵᱚᱨᱮᱱ ᱥᱚᱢᱟᱡᱽ ᱨᱮᱱ ᱢᱟᱹᱭ ᱵᱤᱴᱤ, ᱵᱟᱹᱦᱩ ᱵᱤᱴᱤ ᱠᱚ ᱚᱱᱠᱟ ᱟᱭᱢᱟ ᱨᱚᱠᱚᱢ ᱱᱟᱦᱟᱪᱟᱨ ᱠᱚ ᱠᱟᱹᱢᱤ ᱤᱫᱤᱭᱮᱫᱟ ᱟᱨ ᱱᱩᱠᱩ ᱫᱟᱵᱚᱱ ᱨᱮ ᱵᱟᱝᱵᱚᱱ ᱟᱹᱜᱩ ᱫᱟᱲᱮᱭᱟᱠᱚ ᱠᱟᱱᱟ, ᱵᱟᱵᱚᱱ ᱰᱟᱱᱴᱟ ᱫᱟᱲᱮᱭᱟᱠᱚ ᱠᱟᱱᱟ᱾ ᱟᱨ ᱱᱩᱠᱩ ᱜᱮ ᱥᱟᱯᱳᱨᱴ ᱠᱚ ᱵᱟᱠᱷᱨᱟ ᱛᱮ ᱟᱛᱳ ᱴᱚᱞᱟ ᱨᱮᱱ ᱠᱤᱪᱷᱩ ᱜᱟᱱ ᱦᱚᱲ ᱱᱟᱦᱟᱜ ᱟᱹᱞᱤᱧ ᱵᱤᱨᱩᱫᱷ ᱛᱮ ᱠᱟᱛᱷᱟ ᱠᱚ ᱨᱚᱲ ᱠᱟᱜᱼᱟ, ᱟᱹᱞᱤᱧ ᱫᱷᱟᱢᱠᱤ ᱠᱚ ᱮᱢᱟᱣ ᱠᱟᱜ ᱞᱤᱧᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱟᱨ ᱫᱩᱠ ᱦᱚᱸ ᱵᱩᱡᱷᱟᱹᱜ ᱠᱟᱱᱟ ᱜᱟᱛᱮ ᱠᱚ, ᱟᱯᱮ ᱡᱟᱦᱟᱸ ᱯᱮ ᱟᱸᱡᱚᱢᱟ, ᱟᱸᱡᱚᱢ ᱠᱟᱛᱮ ᱟᱯᱮ ᱦᱚᱸ ᱠᱚᱥᱴᱚ ᱯᱮ ᱵᱩᱡᱷᱟᱹᱣᱟ ᱡᱮ ᱟᱹᱞᱤᱧ ᱥᱟᱹᱨᱤ ᱥᱟᱯᱳᱨᱴ ᱨᱮ ᱠᱟᱛᱷᱟ ᱞᱤᱧ ᱨᱚᱲ ᱠᱟᱜᱼᱟ᱾ ᱡᱟᱦᱟᱸᱭ ᱛᱤᱨᱞᱟᱹ ᱦᱚᱯᱚᱱ ᱠᱩᱲᱤ ᱜᱤᱫᱽᱨᱟᱹ ᱵᱟᱨᱚᱜᱷᱟᱹᱨᱤᱭᱟᱹ ᱟᱛᱳ ᱨᱮᱱ ᱛᱮᱦᱮᱧ ᱱᱟᱦᱟᱜ ᱱᱟᱦᱟᱪᱟᱨ ᱟᱠᱟᱫᱮᱭᱟ ᱠᱚ, ᱵᱮᱵᱟᱹᱲᱤᱡ ᱠᱚ ᱠᱟᱹᱢᱤ ᱟᱠᱟᱫᱮᱭᱟ ᱥᱮ ᱱᱤᱛᱚᱝ ᱦᱟᱞ ᱯᱷᱤᱞᱦᱟᱞ ᱨᱮ ᱟᱹᱰᱤ ᱚᱵᱚᱥᱛᱷᱟ ᱠᱷᱟᱨᱟᱯ ᱨᱮ ᱢᱮᱱᱟᱜ ᱛᱟᱭᱟ, ᱢᱮᱱᱠᱷᱟᱱ ᱩᱱᱤ ᱥᱟᱯᱳᱨᱴ ᱵᱟᱠᱷᱨᱟ ᱛᱮ ᱟᱹᱞᱤᱧ ᱵᱷᱤᱰᱤᱭᱳ ᱞᱤᱧ ᱵᱮᱱᱟᱣ ᱞᱮᱜᱼᱟ᱾ ᱛᱮᱦᱮᱧ ᱵᱮᱭᱤᱢᱟᱱ ᱠᱚᱲᱟ ᱠᱚ ᱢᱮᱛᱟᱭ ᱠᱟᱱᱟ ᱡᱮ ᱱᱚᱣᱟ ᱜᱮ ᱵᱷᱤᱰᱤᱭᱳ ᱟᱞᱚᱢ ᱵᱮᱱᱟᱣᱟ, ᱥᱟᱶ ᱥᱟᱶᱛᱮ ᱤᱧ ᱦᱚᱸ ᱚᱸᱰᱮᱧ ᱛᱟᱦᱮᱸ ᱠᱟᱱᱟ, ᱤᱧ ᱦᱚᱸᱠᱚ ᱢᱮᱛᱟᱧ ᱠᱟᱱᱟ ᱵᱷᱤᱰᱤᱭᱳ ᱟᱞᱚᱢ ᱵᱮᱱᱟᱣᱟ᱾ ᱛᱟᱦᱚᱞᱮ ᱛᱮᱦᱮᱧ ᱟᱵᱚ ᱥᱚᱢᱟᱡᱽ ᱨᱮ ᱱᱩᱠᱩ ᱥᱚᱭᱛᱟᱱᱟᱜ ᱫᱟᱯᱚᱴ ᱜᱮ ᱵᱟᱹᱲᱛᱤ ᱪᱟᱵᱟᱭᱮᱱᱟ᱾ ᱡᱮᱢᱚᱱ ᱥᱟᱹᱨᱤ ᱥᱟᱯᱳᱨᱴ ᱛᱮ ᱤᱭᱩᱴᱩᱵᱟᱨ ᱠᱚ ᱥᱮ ᱱᱤᱭᱩᱡᱽ ᱵᱟᱞᱟ ᱠᱚ ᱵᱷᱤᱰᱤᱭᱳ ᱟᱞᱚ ᱠᱚ ᱵᱮᱱᱟᱣ ᱫᱟᱲᱮᱭᱟᱜ, ᱚᱸᱰᱮᱱᱟᱜ ᱡᱟᱦᱟᱸ ᱥᱟᱹᱨᱤ ᱠᱟᱛᱷᱟ ᱠᱟᱱᱟ ᱡᱟᱛᱮ ᱫᱤᱥᱚᱢ ᱦᱚᱲ ᱵᱟᱝ ᱠᱚ ᱯᱟᱥᱱᱟᱣ ᱫᱟᱲᱮᱭᱟᱜ, ᱱᱚᱣᱟ ᱠᱟᱱ ᱛᱟᱠᱚᱣᱟ ᱢᱟᱠᱥᱟᱫ ᱫᱚ, ᱴᱷᱤᱠ ᱜᱮᱭᱟ᱾ ᱛᱚ ᱱᱩᱠᱩᱣᱟᱜ ᱠᱟᱛᱷᱟ ᱜᱮ ᱛᱮᱦᱮᱧ ᱵᱚᱱ ᱟᱸᱡᱚᱢᱟ, ᱛᱤᱱᱟᱹᱜ ᱜᱟᱱ ᱥᱟᱹᱨᱤ ᱛᱤᱱᱟᱹᱜ ᱜᱟᱱ ᱠᱷᱟᱹᱞᱤ ᱠᱚ ᱨᱚᱲ ᱠᱟᱜᱼᱟ᱾ ᱱᱚᱣᱟ ᱵᱷᱤᱰᱤᱭᱳ ᱵᱷᱚᱭᱮᱥ ᱨᱮᱠᱚᱨᱰᱤᱝ ᱟᱸᱡᱚᱢ ᱠᱟᱛᱮ ᱵᱚᱱ ᱵᱩᱡᱷᱟᱹᱣ ᱫᱟᱲᱮᱭᱟᱜᱼᱟ ᱡᱮ ᱚᱸᱰᱮᱱ ᱠᱚ ᱦᱚᱲᱟᱜ ᱡᱮ ᱢᱚᱱ ᱢᱚᱛᱞᱚᱵ ᱪᱮᱫ ᱠᱟᱱᱟ, ᱪᱮ ᱩᱱᱠᱩ ᱟᱨᱳᱯᱤ ᱥᱟᱯᱳᱨᱴ ᱛᱮ ᱚᱠᱟ ᱞᱮᱠᱟ ᱠᱟᱛᱷᱟ ᱠᱚ ᱨᱚᱲᱮᱫ ᱠᱟᱱᱟ, ᱚᱠᱟ ᱞᱮᱠᱟ ᱫᱷᱟᱢᱠᱤ ᱠᱚ ᱮᱢᱚᱜᱚᱜ ᱠᱟᱱᱟ ᱡᱮ ᱵᱷᱤᱰᱤᱭᱳ ᱟᱞᱚᱯᱮ ᱵᱮᱱᱟᱣᱟ ᱢᱮᱱᱛᱮ ᱥᱮ ᱟᱞᱚᱵᱮᱱ ᱵᱮᱱᱟᱣᱟ ᱢᱮᱱᱛᱮ, ᱵᱩᱡᱷᱟᱹᱣ ᱫᱟᱯᱮ? ᱛᱚ ᱢᱩᱪᱟᱹᱫ ᱦᱟᱹᱨᱤᱡ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱡᱟᱦᱟᱸ ᱵᱷᱚᱭᱮᱥ ᱨᱮᱠᱚᱨᱰᱤᱝ ᱠᱟᱱᱟ, ᱯᱟᱹᱦᱤᱞ ᱨᱮ ᱚᱱᱟ ᱵᱚᱱ ᱟᱸᱡᱚᱢ ᱯᱟᱦᱞᱟ, ᱚᱱᱟ ᱛᱟᱭᱚᱢ ᱱᱟᱜ ᱵᱚᱱ ᱱᱮᱥᱱᱟᱞ ᱨᱮᱢᱟ ᱪᱟᱞᱟᱜ ᱠᱟᱱ᱾ ᱦᱮᱸ, ᱪᱟᱞᱟᱜ ᱠᱟᱱ᱾ ᱢᱟᱱᱮ ᱡᱮᱴᱟ ᱱᱮᱥᱱᱟᱞ ᱨᱮ ᱪᱟᱞᱟᱜ ᱠᱟᱱᱟ, ᱚᱱᱟ ᱜᱮ ᱢᱟᱱᱮ ᱫᱮᱠᱷᱟᱣ ᱦᱩᱭᱩᱜ ᱠᱟᱱᱟ, ᱡᱟᱦᱟᱱᱟᱜ ᱵᱟᱹᱲᱛᱤ ᱫᱚ ᱵᱟᱝ ᱨᱚᱲᱚᱜ ᱠᱟᱱᱟ ᱚᱸᱰᱮ ᱫᱚ᱾ ᱵᱟᱝ, ᱟᱪᱪᱷᱟ, ᱵᱷᱤᱰᱤᱭᱳ ᱯᱮ ᱧᱮᱞ ᱠᱟᱜ ᱜᱮᱭᱟ ᱛᱚ? ᱤᱭᱟᱹᱭᱱᱟ, ᱛᱟᱦᱞᱮ ᱤᱧᱟᱹᱜ ᱱᱮᱥᱱᱟᱞ ᱢᱟ ᱫᱮᱠᱷᱟᱣ ᱵᱮᱱ᱾ ᱟᱪᱪᱷᱟ, ᱵᱷᱤᱰᱤᱭᱳ ᱯᱮ ᱧᱮᱞ ᱠᱟᱜ ᱜᱮᱭᱟ ᱛᱚ? ᱦᱮᱸ, ᱵᱷᱤᱰᱤᱭᱳ ᱧᱮᱞ ᱠᱟᱛᱮ ᱫᱚ ᱦᱩᱭᱩᱜᱼᱟ? ᱵᱷᱤᱰᱤᱭᱳ ᱨᱮ ᱪᱮᱫ ᱤᱧ ᱨᱚᱲ ᱠᱟᱫᱟ ᱤᱧ? ᱪᱮᱫ ᱮᱢ ᱨᱚᱲ ᱠᱟᱫᱟ? ᱦᱮᱸ, ᱪᱮᱫ ᱤᱧ ᱨᱚᱲ ᱠᱟᱫᱟ ᱚᱱᱟ ᱜᱮ ᱛᱚ? ᱵᱟᱞᱮ ᱯᱟᱞᱮᱢ ᱨᱚᱲ ᱠᱟᱫᱟ᱾ ᱦᱮᱸ᱾ ᱦᱮᱸ? ᱦᱮᱸ, ᱛᱚ ᱵᱟᱨᱦᱮ ᱨᱮᱱ ᱦᱚᱲ ᱠᱚ ᱟᱲᱟᱜ ᱫᱟᱲᱮᱭᱟᱜᱼᱟ, ᱤᱧ ᱫᱚ ᱵᱟᱹᱧ ᱟᱲᱟᱜ ᱫᱟᱲᱮᱭᱟᱜᱼᱟ, ᱚᱱᱟ ᱠᱟᱱᱟ᱾ ᱟᱛᱳ ᱨᱮᱱ ᱠᱟᱱᱟᱢ, ᱟᱢ ᱪᱮᱫ ᱟᱢ ᱜᱮᱢ ᱢᱮᱱᱟ ᱡᱮ ᱵᱟᱹᱧ ᱟᱲᱟᱜ ᱛᱟᱠᱚᱣᱟ? ᱟᱪᱪᱷᱟ, ᱩᱱᱠᱩ ᱢᱤᱰᱤᱭᱟ ᱠᱚ ᱟᱲᱟᱜ ᱫᱟᱠᱚ, ᱪᱤᱠᱟᱹᱭ ᱫᱟᱠᱚ? ᱢᱤᱰᱤᱭᱟ ᱠᱚ ᱟᱲᱟᱜ ᱦᱚᱪᱚᱣᱟᱱ ᱜᱮ᱾ ᱢᱟᱱᱮ ᱩᱱᱠᱩ ᱫᱚ ᱪᱮᱫ ᱤᱭᱟᱹ ᱛᱮᱠᱚ ᱟᱲᱟᱜ ᱠᱟᱫᱟ? ᱡᱟᱦᱟᱸ ᱞᱟᱹᱜᱤᱫ ᱠᱚ ᱟᱲᱟᱜ᱾ ᱟᱢ ᱠᱤ ᱥᱚᱨᱠᱟᱨᱤ ᱦᱚᱲ ᱠᱟᱱᱟᱢ? ᱥᱚᱨᱠᱟᱨᱤ ᱦᱚᱲ ᱵᱟᱝ ᱠᱟᱹᱱᱟᱹᱧ, ᱛᱟᱦᱞᱮ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ? ᱜᱨᱮᱰ ᱢᱮᱱᱟᱜ ᱛᱟᱢᱟ? ᱟᱢ ᱵᱷᱤᱰᱤᱭᱳ ᱵᱮᱱᱟᱣ ᱫᱟᱲᱮᱭᱟᱜᱼᱟᱢ, ᱮᱴᱟᱜ ᱵᱷᱤᱰᱤᱭᱳ ᱵᱮᱱᱟᱣ ᱠᱟᱛᱮ ᱟᱲᱟᱜ ᱢᱮ, ᱚᱱᱟ ᱫᱚ ᱪᱮᱫ ᱜᱮᱢ ᱟᱲᱟᱜᱟ ᱟᱢ ᱫᱚ? ᱦᱮᱸ ᱛᱚ, ᱤᱧ ᱢᱟ ᱛᱚ ᱵᱟᱹᱲᱤᱡ ᱵᱟᱹᱧ ᱢᱮᱱ ᱠᱟᱫᱟ ᱛᱚ, ᱤᱧ ᱢᱟ ᱧᱩᱛᱩᱢ ᱦᱚᱸ ᱵᱟᱹᱧ ᱞᱮᱠᱷᱟᱣ ᱟᱠᱟᱫ ᱛᱟᱠᱚᱣᱟ, ᱧᱩᱛᱩᱢ ᱤᱧ ᱞᱟᱹᱭ ᱟᱠᱟᱫ ᱛᱟᱠᱚᱣᱟ? ᱧᱩᱛᱩᱢ ᱦᱚᱸ ᱵᱟᱝ ᱧᱩᱢ ᱟᱠᱟᱱᱟ ᱚᱸᱰᱮ᱾ ᱵᱟᱝ, ᱵᱟᱝ, ᱦᱟᱯᱮ, ᱦᱟᱯᱮ, ᱦᱟᱯᱮ᱾ ᱵᱟᱝ, ᱵᱟᱝ, ᱱᱚᱰᱮ ᱟᱵᱚ ᱴᱚᱞᱟ ᱨᱮᱱᱟᱜ ᱧᱩᱛᱩᱢ ᱯᱷᱩᱞ ᱰᱤᱴᱮᱞᱥ ᱮᱢ ᱮᱢ ᱠᱟᱫᱟ᱾ ᱯᱷᱩᱞ ᱰᱤᱴᱮᱞᱥ ᱚᱱᱟ ᱤᱭᱟᱹ ᱨᱮᱜᱮ ᱢᱮᱱᱟᱜᱼᱟ, ᱦᱟᱱᱟ ᱱᱤᱭᱩᱡᱽ ᱢᱤᱰᱤᱭᱟ ᱨᱮᱠᱚ ᱫᱮᱠᱷᱟᱣᱟ᱾ ᱱᱤᱭᱩᱡᱽ ᱨᱮ ᱵᱟᱹᱱᱩᱜᱼᱟ᱾ ᱟᱢ ᱱᱤᱭᱩᱡᱽ ᱤᱧ ᱧᱮᱞ ᱦᱚᱪᱚ ᱢᱮᱭᱟ᱾ ᱦᱮᱸ, ᱢᱟᱥᱮ ᱫᱮᱠᱷᱟᱣ ᱢᱮ ᱢᱟ᱾ ᱦᱮᱸ, ᱫᱮᱠᱷᱟᱣ ᱢᱮ᱾ ᱱᱤᱭᱟᱹ ᱱᱤᱭᱩᱡᱽ ᱚᱠᱟᱭ ᱱᱟ ᱠᱟᱹᱴᱤᱡ? ᱦᱮᱸ, ᱢᱟᱥᱮ ᱫᱮᱠᱷᱟᱣ ᱯᱮ᱾ ᱱᱤᱭᱩᱡᱽ ᱟᱵᱮ ᱚᱠᱟᱴᱟᱜ ᱱᱤᱭᱩᱡᱽ ᱠᱚ ᱟᱲᱟᱜ ᱠᱟᱫᱟ? ᱨᱤᱯᱟᱵᱽᱞᱤᱠ ᱵᱟᱝᱟ, ᱤᱭᱟᱹ, ᱚᱱᱟ ᱨᱤᱯᱟᱵᱽᱞᱤᱠ ᱫᱚ ᱵᱟᱝ, ᱫᱤᱱᱟᱡᱽᱯᱩᱨ ᱰᱤᱡᱤᱴᱟᱞ ᱨᱮᱠᱚ ᱟᱲᱟᱜ ᱠᱟᱫᱟ᱾ ᱠᱩᱥᱢᱩᱱᱰᱤ ᱤᱭᱟᱹ ᱨᱮᱱᱟᱜ ᱪᱮᱱᱮᱞ ᱫᱚ ᱪᱮᱫ ᱠᱚ ᱟᱲᱟᱜ ᱠᱟᱫᱟ? ᱡᱟᱦᱟᱸᱴᱟᱜ ᱠᱚ ᱟᱲᱟᱜ ᱠᱟᱫᱟ ᱫᱚ, ᱤᱧ ᱫᱚ ᱱᱤᱡᱮ ᱛᱮᱫᱚ ᱵᱟᱹᱧ ᱛᱮᱭᱟᱨ ᱠᱟᱫᱟ᱾ ᱵᱟᱝ, ᱵᱟᱝ, ᱠᱟᱛᱷᱟ ᱦᱩᱭᱩᱜ ᱠᱟᱱᱟ, ᱟᱹᱰᱤ ᱵᱷᱤᱰᱤᱭᱳ ᱛᱮᱭᱟᱨ ᱞᱮᱠᱷᱟᱡ ᱦᱚᱸ ᱟᱹᱰᱤ ᱤᱭᱟᱹ ᱫᱚ ᱵᱟᱝ ᱦᱩᱭᱩᱜᱼᱟ, ᱦᱮᱸ, ᱛᱚ ᱤᱧ ᱵᱟᱹᱲᱛᱤᱧ ᱨᱚᱲ ᱠᱟᱫᱟ ᱥᱮ ᱪᱮᱫ? ᱥᱮᱴᱟ ᱞᱟᱹᱭ ᱢᱮ᱾ ᱵᱟᱝ, ᱱᱤᱡᱮ ᱯᱚᱠᱮᱴ ᱢᱟᱱᱤ ᱧᱮᱞ ᱞᱮᱠᱷᱟᱡ ᱫᱚ ᱵᱟᱝ ᱦᱩᱭᱩᱜᱼᱟ, ᱵᱩᱡᱷᱟᱹᱣ? ᱴᱷᱤᱠ ᱜᱮᱭᱟ, ᱟᱸᱡᱚᱢ ᱢᱮ᱾ ᱦᱮᱸ, ᱤᱧ ᱵᱟᱹᱲᱛᱤᱧ ᱨᱚᱲ ᱠᱟᱫᱟ ᱥᱮ, ᱢᱤᱫᱴᱮᱡ ᱠᱟᱛᱷᱟ ᱡᱩᱫᱤ ᱵᱟᱹᱲᱛᱤᱧ ᱨᱚᱲ ᱠᱟᱜ ᱠᱷᱟᱡ, ᱛᱚᱠᱷᱚᱱ ᱤᱧ ᱢᱮᱛᱟᱧ ᱢᱮ ᱛᱟᱨᱯᱚᱨ᱾ ᱱᱤᱡᱮᱨ ᱯᱚᱠᱮᱴ ᱢᱟᱱᱤ ᱧᱮᱞ ᱞᱮᱠᱷᱟᱡ ᱫᱚ ᱵᱟᱝ ᱦᱩᱭᱩᱜᱼᱟ ᱡᱮ ᱟᱢ ᱤᱭᱩᱴᱩᱵᱽ ᱨᱮ ᱤᱧ ᱡᱮ ᱵᱷᱤᱰᱤᱭᱳᱧ ᱟᱲᱟᱜ ᱠᱮᱫᱟ ᱡᱮ ᱤᱧᱟᱹᱜ ᱯᱚᱠᱮᱴ ᱤᱧ ᱧᱮᱞᱟ, ᱦᱮᱸ, ᱛᱚ ᱤᱧ ᱚᱱᱟ ᱨᱮ ᱪᱮᱫ ᱵᱟᱹᱲᱛᱤᱧ ᱨᱚᱲ ᱠᱟᱫᱟ, ᱥᱮᱴᱟ ᱯᱮ ᱞᱟᱹᱭᱟ ᱛᱚ? ᱪᱮᱫ ᱵᱟᱹᱲᱛᱤᱧ ᱞᱟᱹᱭ ᱠᱟᱫᱟ? ᱟᱨ ᱱᱤᱭᱟᱹ ᱞᱟᱦᱟ ᱫᱚ ᱵᱷᱤᱰᱤᱭᱳ ᱟᱲᱟᱜ ᱤᱧ ᱞᱟᱹᱭ ᱠᱟᱫᱟ ᱡᱮᱴᱟ, ᱚᱱᱮ ᱟᱸᱡᱚᱢ ᱯᱮ, ᱚᱱᱟ ᱤᱧ ᱢᱮᱱᱫᱟ ᱡᱮ ᱚᱱᱟ ᱡᱮ ᱧᱩᱛᱩᱢ ᱦᱚᱸ ᱵᱟᱹᱧ ᱞᱟᱹᱭ ᱠᱟᱫ ᱛᱟᱠᱚᱣᱟ, ᱤᱧ ᱞᱟᱹᱭ ᱫᱟᱲᱮ ᱠᱮᱭᱟ ᱡᱮ ᱩᱱᱤ ᱦᱤᱨᱳ ᱠᱚᱲᱟ ᱦᱚᱸ ᱢᱮᱱᱟᱭᱟ, ᱩᱱᱤᱧ ᱞᱟᱹᱭ ᱫᱟᱲᱮ ᱠᱮᱭᱟ ᱡᱮ ᱯᱟᱭᱥᱟ ᱨᱮᱭᱟᱜ ᱡᱩᱫᱤ ᱞᱚᱵᱽ ᱞᱮᱱᱠᱷᱟᱡ ᱤᱧ, ᱟᱸᱡᱚᱢ ᱢᱮ, ᱱᱤᱡᱮᱨ ᱚᱲᱟᱜ, ᱟᱹᱛᱩ ᱚᱲᱟᱜ ᱨᱮᱭᱟᱜ ᱜᱷᱚᱴᱚᱱᱟ ᱦᱩᱭ ᱠᱟᱱᱟ, ᱛᱚ ᱤᱧ ᱢᱟ ᱛᱤᱧ ᱦᱩᱭᱩᱜ ᱠᱟᱱᱟ, ᱟᱢ ᱵᱷᱤᱰᱤᱭᱳ ᱪᱮᱫᱟᱜ ᱮᱢ ᱟᱲᱟᱜᱟ? ᱟᱹᱛᱩ ᱚᱲᱟᱜ ᱨᱮ, ᱜᱚᱴᱟ ᱫᱤᱥᱚᱢ ᱨᱮᱧ ᱵᱮᱱᱟᱣ ᱮᱫᱟ, ᱟᱹᱛᱩ ᱚᱲᱟᱜ ᱨᱮ ᱵᱟᱹᱧ ᱵᱮᱱᱟᱣ ᱫᱟᱲᱮᱭᱟᱜᱼᱟ? ᱪᱮᱫᱟᱜ ᱮᱢ ᱵᱮᱱᱟᱣᱟ? ᱪᱮᱫᱟᱜ ᱵᱟᱹᱧ ᱵᱮᱱᱟᱣᱟ? ᱪᱮᱫᱟᱜ ᱮᱢ ᱵᱮᱱᱟᱣᱟ? ᱱᱤᱭᱟᱹ ᱠᱚᱨᱮ ᱦᱚᱲ ᱟᱢ ᱜᱮᱢ ᱤᱭᱟᱹ ᱵᱟᱲᱟᱭᱟ᱾ ᱛᱟᱦᱞᱮ ᱟᱢ ᱜᱮᱢ ᱟᱲᱟᱜ ᱵᱟᱲᱟᱭᱮᱫᱟ᱾ ᱵᱟᱝ, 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 ᱠᱟᱛᱷᱟ ᱦᱩᱭᱩᱜ ᱠᱟᱱᱟ, ᱟᱢ ᱡᱩᱫᱤ, ᱤᱧ ᱢᱤᱫᱴᱮᱡ ᱠᱟᱛᱷᱟᱧ ᱢᱮᱱᱫᱟ, ᱟᱹᱛᱩ ᱴᱚᱞᱟ ᱨᱮᱱᱟᱜ ᱠᱟᱛᱷᱟ ᱵᱟᱫ ᱠᱟᱜ ᱢᱮ, ᱟᱢ ᱡᱩᱫᱤ ᱱᱤᱭᱟᱹ ᱠᱚᱨᱮᱱ ᱦᱚᱲ ᱜᱮ ᱟᱞᱮ ᱡᱩᱫᱤ ᱞᱮ ᱫᱟᱞ ᱞᱮᱢ ᱠᱷᱟᱡ, ᱛᱟᱦᱞᱮ ᱦᱮᱸ, ᱦᱮᱸ, ᱪᱮᱫ ᱤᱭᱟᱹ ᱛᱮᱯᱮ ᱫᱟᱞᱤᱧᱟ? ᱥᱮᱴᱟ ᱯᱮ ᱫᱟᱞ ᱟᱞᱮ ᱞᱮ ᱵᱷᱤᱰᱤᱭᱳ ᱠᱚᱞ ᱛᱮᱜᱮ ᱞᱮ ᱫᱟᱞ ᱠᱮᱫ ᱢᱮ, ᱠᱟᱛᱷᱟ ᱢᱟᱱᱮᱧ ᱢᱮᱱ ᱠᱮᱫᱟ᱾ ᱦᱮᱸ, ᱫᱟᱞᱤᱧ ᱯᱮ, ᱥᱮᱴᱟ ᱫᱚ ᱵᱟᱹᱧ ᱢᱮᱱᱫᱟ᱾ ᱤᱧ ᱢᱮᱛᱟ ᱠᱟᱜ ᱯᱮ ᱟᱞᱚᱯᱮ ᱴᱟᱪᱤᱧᱟ᱾ ᱫᱟᱞ ᱫᱟᱲᱩᱧᱟ ᱯᱮ᱾ ᱦᱮᱸ, ᱛᱟᱦᱞᱮ ᱛᱚ ᱤᱧ ᱫᱚ ᱡᱮᱴᱟ ᱵᱷᱤᱰᱤᱭᱳ ᱨᱮ ᱡᱩᱫᱤ ᱢᱤᱫᱴᱮᱡ ᱡᱩᱫᱤ ᱵᱟᱹᱲᱛᱤ ᱠᱟᱛᱷᱟᱧ ᱨᱚᱲ ᱠᱟᱜ ᱠᱷᱟᱡ, ᱛᱚᱵᱮ ᱤᱧ ᱡᱮ ᱤᱱᱟᱹᱜ ᱫᱤᱱ ᱠᱷᱚᱱ ᱵᱷᱤᱰᱤᱭᱳᱭᱮᱫᱟ, ᱤᱧ ᱫᱚ ᱵᱟᱹᱧ ᱵᱟᱲᱟᱭᱟ ᱵᱷᱤᱰᱤᱭᱳ ᱨᱮ ᱢᱟᱱᱮ ᱫᱚ? ᱱᱤᱭᱟᱹ ᱞᱟᱦᱟ ᱨᱮᱦᱚᱸ ᱟᱢ ᱣᱟᱨᱱᱤᱝ ᱠᱚ ᱮᱢ ᱠᱟᱜ ᱢᱮᱭᱟ, ᱵᱷᱤᱰᱤᱭᱳ ᱚᱠᱚᱭᱴᱟᱜ ᱮᱢᱟ ᱠᱚ ᱫᱤᱧᱟ? ᱮᱢ ᱠᱟᱜ ᱢᱮᱭᱟ᱾ ᱡᱩᱫᱤ ᱵᱷᱤᱰᱤᱭᱳ ᱨᱮ ᱡᱩᱫᱤ ᱢᱤᱫᱴᱮᱡ ᱯᱮ ᱡᱩᱫᱤ ᱤᱧᱟᱹᱜ ᱤᱭᱟᱹ ᱯᱮ ᱵᱟᱹᱲᱤᱡ ᱯᱮ ᱧᱟᱢ ᱛᱤᱧᱟ, ᱢᱟᱥᱮ ᱛᱚᱵᱮ ᱤᱭᱟᱹ ᱫᱩ ᱠᱮᱥ ᱯᱮ ᱥᱮ ᱪᱤᱠᱟᱹᱭ ᱯᱮ ᱤᱧᱟᱹᱜ ᱧᱩᱛᱩᱢ ᱛᱮ᱾ ᱢᱤᱫᱴᱮᱡ ᱵᱷᱤᱰᱤᱭᱳ ᱨᱮ ᱡᱩᱫᱤ ᱵᱟᱹᱲᱤᱡ ᱯᱮ ᱧᱟᱢ ᱛᱤᱧᱟ, ᱛᱟᱨᱯᱚᱨ ᱤᱧᱤᱧ ᱢᱮᱱᱫᱟ᱾ ᱤᱧ ᱡᱩᱫᱤ ᱨᱚᱲ ᱵᱟᱹᱲᱛᱤ ᱟᱠᱟᱫ ᱠᱷᱟᱡ, ᱚᱸᱰᱮ ᱢᱤᱫᱴᱮᱡ ᱠᱟᱛᱷᱟ ᱪᱮᱫ ᱫᱳᱞ ᱵᱟᱹᱲᱤ ᱵᱟᱨᱚ ᱜᱷᱟᱹᱨᱤᱭᱟᱹ, ᱚᱱᱠᱟ ᱫᱳᱞ ᱵᱟᱹᱲᱤ ᱢᱮᱱ ᱠᱟᱫᱟ, ᱦᱮᱸ, ᱵᱟᱨᱚ ᱜᱷᱟᱹᱨᱤᱭᱟᱹ ᱠᱚ ᱢᱮᱱ ᱠᱟᱫᱟ ᱚᱸᱰᱮ, ᱛᱚ ᱵᱟᱨᱚ ᱜᱷᱟᱹᱨᱤᱭᱟᱹ ᱟᱨ ᱫᱳᱞ ᱵᱟᱹᱲᱤ ᱫᱚ ᱚᱠᱟ ᱨᱮᱱᱟᱜ? ᱤᱧ ᱢᱟᱛᱚ ᱵᱟᱹᱲᱛᱤ ᱵᱟᱹᱧ ᱢᱮᱱ ᱠᱟᱫᱟ ᱥᱮ᱾ ᱟᱢ ᱵᱟᱲᱟᱵᱟᱲᱤ ᱠᱤᱱᱛᱩ ᱵᱷᱤᱰᱤᱭᱳᱢ ᱛᱮᱭᱟᱨ ᱤᱫᱤᱭᱮᱫᱟ᱾ ᱵᱟᱲᱟᱵᱟᱲᱤ ᱟᱸᱡᱚᱢ ᱢᱮ, ᱦᱮᱸ, ᱢᱤᱫᱴᱮᱡ ᱜᱮ ᱵᱷᱤᱰᱤᱭᱳᱧ ᱵᱮᱱᱟᱣ ᱠᱟᱫᱟ, ᱚᱱᱟ ᱦᱚᱸ ᱪᱮᱫ, ᱚᱱᱮ ᱡᱮᱴᱟ ᱱᱤᱭᱩᱡᱽ ᱠᱚ ᱵᱮᱱᱟᱣ ᱠᱟᱫᱟ, ᱦᱮᱸ, ᱚᱱᱟ ᱱᱤᱭᱩᱡᱽ ᱨᱮ ᱤᱧ ᱫᱚ ᱵᱟᱹᱲᱛᱤ ᱪᱮᱫ ᱤᱧ ᱨᱚᱲ ᱠᱟᱫᱟ? ᱟᱫᱚ ᱱᱤᱭᱩᱡᱽ ᱠᱚ ᱛᱮᱭᱟᱨ ᱠᱮᱫᱟ ᱥᱮ ᱠᱚ ᱪᱤᱠᱟᱹ ᱦᱟᱯᱳᱭ, ᱠᱮᱫᱟ? ᱟᱢ ᱫᱚ ᱦᱚᱸᱜᱼᱚ ᱚᱸᱰᱮ ᱠᱟᱹᱴᱤᱡ ᱜᱤᱫᱽᱨᱟᱹ ᱠᱚ ᱢᱮᱱ ᱠᱟᱫᱟ, ᱟᱸᱡᱚᱢ ᱢᱮ, ᱱᱚᱰᱮ ᱢᱤᱫ ᱠᱟᱹᱴᱤᱡ ᱜᱤᱫᱽᱨᱟᱹ ᱠᱚ ᱢᱮᱱ ᱠᱟᱫᱟ ᱡᱮ ᱱᱟᱵᱟᱞᱚᱠ ᱮᱠᱴᱟ ᱪᱷᱮᱞᱮ ᱟᱪᱷᱮ, ᱦᱮᱸ, ᱚᱸᱰᱮ ᱪᱮᱫ ᱤᱧ ᱢᱮᱱ ᱠᱟᱫᱟ ᱡᱮ ᱚᱱᱟ ᱨᱮᱦᱚᱸ ᱢᱤᱫᱴᱮᱡ ᱠᱟᱹᱴᱤᱡ ᱜᱤᱫᱽᱨᱟᱹ ᱡᱚᱲᱟᱣ ᱢᱮᱱᱟᱭᱟ᱾ ᱛᱚ ᱚᱱᱟ ᱨᱮᱫᱚ ᱤᱧ ᱫᱚ ᱪᱮᱫ ᱤᱧ ᱢᱮᱱ ᱠᱟᱫᱟ? ᱢᱚᱱᱮ ᱠᱚᱨᱚ ᱚᱱᱟ ᱨᱮ ᱛᱚᱵᱮ ᱟᱢ ᱠᱤ, ᱟᱢ ᱫᱚ ᱪᱤᱞᱤ ᱠᱟᱱᱟᱢ? ᱛᱟᱦᱞᱮ? ᱱᱚᱣᱟ ᱴᱚᱞᱟ ᱨᱮᱱ ᱠᱟᱱᱟ, ᱮᱴᱟᱜ ᱨᱮᱱ ᱫᱚ ᱵᱟᱝ ᱠᱟᱱᱟ᱾ ᱟᱢ ᱫᱚ ᱱᱚᱰᱮᱱᱤᱡ ᱠᱟᱱ ᱜᱮᱭᱟ ᱥᱮ ᱵᱟᱝ? ᱦᱮᱸ? ᱟᱢ ᱫᱚ ᱱᱚᱰᱮᱱᱤᱡ ᱠᱟᱱ ᱜᱤᱭᱟᱹᱧ, ᱦᱮᱸ᱾ ᱠᱟᱛᱷᱟ ᱟᱸᱡᱚᱢ ᱞᱮ᱾ ᱨᱚᱲ ᱪᱮᱛᱟᱱ ᱨᱮ ᱨᱚᱲ ᱯᱮ, ᱵᱩᱡᱷᱟᱹᱣ? ᱪᱮᱫ ᱟᱢ ᱫᱚ? ᱛᱚ ᱟᱢ ᱤᱧ ᱠᱷᱚᱱ ᱛᱚᱢ ᱥᱤᱱᱤᱭᱟᱨ ᱜᱮᱭᱟ, ᱴᱷᱤᱠ ᱜᱮᱭᱟ? ᱤᱧ ᱪᱮᱛᱟᱱ ᱨᱮ ᱟᱞᱚᱢ ᱨᱚᱲᱟ᱾ ᱤᱧᱟᱹᱜ ᱨᱚᱲᱮᱢ ᱟᱸᱡᱚᱢ ᱢᱩᱪᱟᱹᱫᱟ, ᱛᱟᱨᱯᱚᱨᱮᱢ ᱨᱚᱲᱟ, ᱴᱷᱤᱠ ᱜᱮᱭᱟ? ᱟᱪᱪᱷᱟ, ᱴᱷᱤᱠ ᱜᱮᱭᱟ, ᱞᱟᱹᱭ ᱢᱮ᱾ ᱤᱧᱟᱹᱜ ᱡᱮᱴᱟ ᱨᱚᱲ ᱠᱟᱛᱮ ᱤᱧ ᱨᱚᱲᱟ᱾ ᱦᱮᱸ, ᱱᱚᱛᱮ ᱥᱩᱨ ᱧᱚᱜ ᱠᱟᱛᱮ ᱨᱚᱲ ᱢᱮ ᱥᱮ᱾ ᱱᱚᱰᱮ ᱜᱮ ᱨᱚᱲᱟ᱾ ᱢᱳᱵᱟᱭᱤᱞ ᱟᱜᱮ, ᱢᱳᱵᱟᱭᱤᱞ ᱯᱟᱥᱮ ᱨᱮᱠᱚᱨᱰ ᱦᱩᱭᱩᱜ ᱠᱟᱱ ᱠᱷᱟᱡ᱾ ᱨᱮᱠᱚᱨᱰ ᱜᱮ ᱦᱩᱭᱩᱜ ᱠᱟᱱᱟ, ᱪᱮᱫ ᱦᱩᱭᱩᱜ ᱠᱟᱱᱟ, ᱤᱭᱟᱹ ᱢᱮ᱾ ᱵᱟᱵᱟ, ᱟᱜᱮ ᱢᱳᱵᱟᱭᱤᱞ ᱜᱮ᱾ ᱦᱮᱸ, ᱟᱜᱮ ᱞᱟᱹᱭ ᱢᱮ, ᱞᱟᱹᱭ ᱢᱮ, ᱞᱟᱹᱭ ᱢᱮ᱾ ᱢᱳᱵᱟᱭᱤᱞ ᱜᱮ ᱨᱮᱠᱚᱨᱰ ᱦᱩᱭᱩᱜ ᱠᱟᱱᱟ, ᱵᱟᱹᱧ ᱨᱮᱠᱚᱨᱰ᱾ ᱛᱟᱦᱞᱮ ᱟᱞᱚᱢ ᱨᱚᱲᱟ᱾ ᱪᱮᱫᱟᱜ ᱵᱟᱹᱧ ᱨᱚᱲᱟ? ᱛᱟᱦᱞᱮ ᱟᱞᱚᱢ ᱨᱚᱲᱟ᱾ ᱟᱨ ᱠᱟᱛᱷᱟ ᱦᱩᱭᱩᱜ ᱠᱟᱱᱟ, ᱱᱤᱭᱟᱹ ᱴᱚᱞᱟ ᱤᱧ ᱟᱸᱡᱚᱢ ᱢᱮ, ᱤᱧ ᱟᱸᱡᱚᱢ ᱢᱮ᱾ ᱤᱧᱟᱹᱜ ᱢᱟᱹᱡᱷᱤ ᱨᱮᱱ ᱢᱤᱫᱴᱤᱡ ᱜᱤᱫᱽᱨᱟᱹ ᱢᱮᱱᱟᱭᱟ, ᱴᱷᱤᱠ ᱜᱮᱭᱟ? ᱦᱮᱸ᱾ ᱢᱟᱹᱡᱷᱤ ᱢᱤᱫᱴᱤᱡ ᱯᱟᱣᱟᱨ ᱢᱮᱱᱟᱜ ᱛᱤᱧᱟᱹ ᱤᱧ ᱫᱚ᱾ ᱦᱮᱸ᱾ ᱴᱷᱤᱠ ᱜᱮᱭᱟ ᱛᱚ? ᱦᱮᱸ᱾ ᱤᱧ ᱟᱭᱢᱟ ᱠᱤᱪᱷᱩ ᱪᱮᱫ ᱠᱚ ᱪᱤᱠᱟᱹ ᱫᱟᱲᱮᱭᱟᱜ ᱟᱹᱧ᱾ ᱦᱮᱸ᱾ ᱢᱟᱹᱡᱷᱤ ᱨᱮᱱ ᱢᱤᱫᱴᱤᱡ ᱦᱮᱸ, ᱢᱟ ᱪᱤᱠᱟᱹ, ᱤᱧᱟᱹᱜ ᱧᱩᱛᱩᱢ ᱫᱚ ᱪᱤᱠᱟᱹᱭ ᱢᱮ? ᱵᱟᱵᱟ, ᱟᱢᱟᱜ ᱧᱩᱛᱩᱢ ᱫᱚ ᱵᱟᱹᱧ ᱧᱩᱢ ᱫᱟ ᱤᱧ ᱫᱚ᱾ ᱦᱮᱸ, ᱦᱮᱸ᱾ ᱧᱩᱢ ᱤᱧ ᱢᱮᱱᱫᱟ᱾ ᱵᱷᱟᱥᱩ ᱫᱤᱫᱟ, ᱤᱧᱟᱹᱜ ᱨᱚᱲ ᱢᱩᱪᱟᱹᱫ ᱦᱚᱪᱚᱧ ᱢᱮᱥᱮ᱾ ᱟᱢ ᱛᱤᱱᱟᱹᱜ ᱜᱟᱱ ᱫᱚᱢ ᱢᱮᱱᱟᱜ ᱛᱟᱢᱟ ᱭᱟ? ᱟᱢ ᱴᱷᱮᱱ ᱱᱮᱦᱚᱨᱚᱜ ᱠᱟᱹᱱᱟᱹᱧ, ᱴᱷᱤᱠ ᱜᱮᱭᱟ? ᱟᱢ ᱴᱷᱮᱱ ᱦᱟᱛ ᱡᱳᱲᱚᱜ ᱠᱟᱹᱱᱟᱹᱧ, ᱟᱢᱟᱜ ᱡᱟᱸᱜᱟᱧ ᱥᱟᱵ ᱫᱟ, ᱴᱷᱤᱠ ᱜᱮᱭᱟ? ᱟᱢᱟᱜ ᱡᱟᱸᱜᱟᱧ ᱥᱟᱵ ᱫᱟ, ᱤᱧ ᱴᱚᱞᱟ ᱨᱮ ᱟᱞᱮ ᱫᱚᱞᱵᱟᱲᱤ ᱨᱮ ᱢᱟᱹᱡᱷᱤ ᱦᱟᱲᱟᱢ ᱠᱟᱹᱱᱟᱹᱧ ᱤᱧ, ᱴᱷᱤᱠ ᱜᱮᱭᱟ? ᱫᱚᱞᱵᱟᱲᱤ ᱨᱮ ᱢᱟᱹᱡᱷᱤ ᱦᱟᱲᱟᱢ ᱠᱟᱹᱱᱟᱹᱧ ᱤᱧ, ᱟᱢᱟᱜ ᱡᱟᱸᱜᱟ ᱨᱤᱧ ᱥᱟᱵ ᱫᱟ, ᱴᱷᱤᱠ ᱜᱮᱭᱟ ᱛᱚ? ᱦᱮᱸ, ᱡᱟᱸᱜᱟ ᱥᱟᱵ ᱠᱟᱛᱮᱧ ᱢᱮᱱᱫᱟ, ᱴᱷᱤᱠ ᱜᱮᱭᱟ? ᱮᱵᱟᱨ ᱤᱧᱟᱹᱜ ᱴᱚᱞᱟ ᱨᱮ ᱢᱤᱫᱴᱮᱡ ᱜᱤᱫᱽᱨᱟᱹ ᱢᱮᱱᱟᱭᱟ, ᱦᱮᱸ᱾ ᱟᱥᱟᱢᱤ ᱠᱟᱱᱟ, ᱴᱷᱤᱠ ᱜᱮᱭᱟ? ᱦᱮᱸ᱾ ᱱᱤᱭᱟᱹ ᱵᱷᱤᱰᱤᱭᱳ ᱵᱮᱱᱟᱣ ᱩᱫᱽᱫᱮᱥᱥᱚ ᱟᱢᱟᱜ ᱪᱮᱫ? ᱟᱸᱡᱚᱢ ᱢᱮ, ᱱᱚᱣᱟ ᱵᱷᱤᱰᱤᱭᱳ ᱵᱮᱱᱟᱣ ᱩᱫᱽᱫᱮᱥᱥᱚ ᱢᱟᱱᱮ ᱪᱮᱫ? ᱤᱧᱟᱹᱜ ᱩᱫᱽᱫᱮᱥᱥᱚ ᱪᱮᱫ? ᱢᱟᱱᱮ ᱜᱚᱴᱟ ᱟᱹᱛᱩ ᱨᱮ ᱵᱷᱤᱰᱤᱭᱳᱧ ᱵᱮᱱᱟᱣ ᱮᱫᱟ, ᱟᱵᱚ ᱟᱹᱛᱩ ᱨᱮ ᱜᱷᱚᱴᱚᱱᱟ ᱪᱮᱫ ᱦᱩᱭ ᱠᱟᱱᱟ ᱚᱱᱟᱜᱤᱧ ᱟᱲᱟᱜ ᱠᱟᱫᱟ ᱤᱧ ᱫᱚ᱾ ᱦᱮᱸ, ᱦᱮᱸ, ᱚᱱᱟ ᱛᱚ ᱤᱧ ᱫᱚ ᱵᱟᱹᱲᱛᱤ ᱫᱚ ᱵᱟᱹᱧ ᱨᱚᱲ ᱠᱟᱫᱟ᱾ ᱦᱮᱸ, ᱚᱱᱟ ᱛᱚ ᱵᱟᱹᱲᱛᱤ ᱫᱚ ᱤᱧ ᱫᱚ ᱵᱟᱹᱧ ᱨᱚᱲ ᱠᱟᱫᱟ, ᱦᱮᱸ ᱥᱮ ᱵᱟᱝ? ᱡᱩᱫᱤ ᱤᱧ ᱵᱟᱹᱲᱛᱤᱧ ᱨᱚᱲ ᱠᱮᱭᱟ ᱡᱮ ᱱᱩᱭ ᱠᱚᱲᱟ ᱠᱚ ᱥᱟᱵ ᱠᱟᱫᱮᱭᱟ, ᱦᱟᱹᱱᱤ ᱠᱚᱲᱟ ᱠᱚ ᱥᱟᱵ ᱠᱟᱫᱮᱭᱟ, ᱦᱟᱹᱱᱤ ᱠᱚᱲᱟ ᱠᱚ ᱥᱟᱵ ᱠᱟᱫᱮᱭᱟ, ᱱᱤᱭᱟᱹ ᱫᱚ ᱦᱩᱭᱱᱟ ᱵᱟᱹᱲᱛᱤ᱾ ᱟᱨ ᱚᱸᱰᱮ ᱡᱩᱫᱤ ᱪᱷᱚᱵᱤᱧ ᱫᱮᱠᱷᱟᱣ ᱞᱮᱠᱷᱟᱱ ᱚᱱᱟ ᱫᱚ ᱦᱩᱭ ᱠᱟᱱᱟ ᱵᱟᱹᱲᱛᱤ᱾ ᱟᱨ ᱱᱤᱭᱟᱹ ᱠᱚ ᱱᱤᱭᱩᱡᱽ ᱡᱮᱴᱟ ᱠᱚ ᱟᱲᱟᱜ ᱠᱟᱫᱟ, ᱱᱤᱭᱩᱡᱽ ᱜᱤᱧ ᱟᱲᱟᱜ ᱠᱟᱫᱟ ᱤᱧ ᱫᱚ᱾ ᱱᱤᱭᱩᱡᱽ ᱡᱮᱴᱟᱢ ᱟᱲᱟᱜ ᱠᱟᱫᱟ, ᱱᱤᱭᱩᱡᱽ ᱟᱲᱟᱜ ᱨᱮᱭᱟᱜ ᱦᱚᱸ ᱩᱫᱽᱫᱮᱥᱥᱚᱢ ᱵᱟᱲᱟᱭᱟ ᱠᱤ? ᱦᱮᱸ, ᱪᱮᱫᱟᱜ ᱵᱟᱹᱧ ᱵᱟᱲᱟᱭᱟ? ᱤᱱᱟᱹᱜ ᱫᱚ ᱵᱷᱤᱰᱤᱭᱳ ᱫᱚ ᱵᱟᱹᱧ ᱵᱟᱲᱟᱭᱟ᱾ ᱮᱵᱟᱨ ᱟᱸᱡᱚᱢ ᱢᱮ, ᱱᱚᱣᱟ ᱫᱚ ᱴᱚᱞᱟ, ᱟᱢᱟᱜ ᱦᱚᱸ ᱴᱚᱞᱟ ᱠᱟᱱᱟ, ᱤᱧᱟᱹᱜ ᱦᱚᱸ ᱴᱚᱞᱟ ᱠᱟᱱᱟ, ᱴᱷᱤᱠ ᱜᱮᱭᱟ? ᱴᱚᱞᱟ ᱦᱤᱥᱟᱹᱵ ᱛᱮᱜᱤᱧ ᱵᱮᱱᱟᱣ ᱠᱟᱫᱟ᱾ ᱟᱢᱟᱜ ᱴᱚᱞᱟ ᱨᱮᱱ ᱦᱚᱸ ᱢᱮᱱᱟᱭᱟ, ᱤᱧᱟᱹᱜ ᱴᱚᱞᱟ ᱨᱮᱱ ᱦᱚᱸ ᱢᱮᱱᱟᱭᱟ, ᱱᱚᱣᱟ ᱴᱚᱞᱟ ᱨᱮᱱ ᱢᱮᱱᱟᱭᱟ᱾ ᱟᱯᱮ ᱵᱷᱚᱭᱮᱥ ᱨᱮᱠᱚᱨᱰᱤᱝ ᱯᱮ ᱟᱸᱡᱚᱢ ᱠᱮᱫᱟ, ᱥᱟᱹᱨᱤᱜᱮ ᱟᱹᱰᱤ ᱛᱮᱫ ᱫᱩᱠ ᱵᱩᱡᱷᱟᱹᱣ ᱮᱱᱟ ᱟᱨ ᱟᱹᱰᱤ ᱛᱮᱫ ᱵᱚᱛᱚᱨ ᱦᱚᱸ ᱟᱹᱭᱠᱟᱹᱣ ᱮᱱᱟ ᱟᱨ ᱟᱹᱰᱤ ᱛᱮᱫ ᱦᱟᱦᱟᱲᱟ ᱦᱚᱸ ᱵᱩᱡᱷᱟᱹᱣ ᱮᱱᱟ ᱡᱮ ᱡᱟᱦᱟᱸᱭ ᱠᱨᱤᱢᱤᱱᱟᱞ ᱠᱟᱱᱟ ᱠᱚ, ᱡᱟᱦᱟᱸᱭ ᱥᱚᱢᱟᱡᱽ ᱨᱮᱱ ᱵᱟᱹᱭᱨᱤ ᱠᱟᱱᱟ ᱠᱚ, ᱡᱟᱦᱟᱸᱭ ᱟᱵᱚ ᱥᱚᱢᱟᱡᱽ ᱨᱮᱱ ᱵᱤᱴᱤ ᱜᱤᱫᱽᱨᱟᱹ, ᱢᱟᱹᱭ ᱜᱤᱫᱽᱨᱟᱹ ᱥᱮ ᱵᱟᱹᱦᱩ ᱵᱤᱴᱤ ᱵᱟᱝ ᱠᱚ ᱧᱮᱞ ᱴᱷᱤᱠ ᱫᱟᱲᱮ ᱠᱚ ᱠᱟᱱᱟ ᱟᱨ ᱵᱟᱹᱲᱤᱡ ᱱᱚᱡᱚᱨ ᱛᱮ ᱠᱚᱭᱚᱜ ᱠᱟᱛᱮ ᱩᱱᱠᱩ ᱥᱚᱸᱜᱮ ᱵᱮᱵᱟᱹᱲᱤᱡ ᱱᱟᱦᱟᱪᱟᱨ ᱠᱚ ᱠᱟᱹᱢᱤᱭᱮᱫ ᱠᱟᱱᱟ, ᱩᱱᱠᱩ ᱦᱚᱲ ᱛᱮᱦᱮᱧ ᱠᱚ ᱥᱟᱯᱳᱨᱴ ᱟᱠᱚ ᱠᱟᱱᱟ᱾ ᱚᱱᱟ ᱵᱟᱨᱚᱜᱷᱟᱨᱤᱭᱟ ᱟᱹᱛᱩ ᱴᱚᱞᱟ ᱨᱮ ᱯᱟᱲᱟ ᱨᱮᱱ ᱦᱚᱲ ᱱᱟᱦᱟᱜ ᱩᱱᱠᱩ ᱟᱨᱳᱯᱤ ᱠᱚ ᱥᱟᱯᱳᱨᱴ ᱟᱠᱚ ᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱩᱱᱠᱩᱣᱟᱜ ᱢᱮᱱᱴᱟᱞᱤᱴᱤ ᱪᱮᱫ ᱞᱮᱠᱟᱱᱟ, ᱛᱤᱱᱟᱹᱜ ᱵᱟᱹᱲᱤᱡ ᱦᱚᱲ ᱠᱟᱱᱟ ᱠᱚ᱾ ᱱᱩᱠᱩ ᱟᱨᱳᱯᱤ ᱠᱨᱤᱢᱤᱱᱟᱞ ᱡᱮᱦᱮᱛᱩ ᱠᱚ ᱥᱟᱯᱳᱨᱴ ᱟᱠᱚ ᱠᱟᱱᱟ, ᱛᱟᱨ ᱢᱟᱱᱮ ᱱᱚᱰᱮ ᱯᱨᱚᱢᱟᱱᱚᱜ ᱠᱟᱱᱟ ᱡᱮ ᱚᱸᱰᱮ ᱨᱮᱱ ᱠᱤᱪᱷᱩ ᱠᱤᱪᱷᱩ ᱦᱚᱲ, ᱡᱟᱦᱟᱸᱭ ᱦᱚᱲ ᱚᱸᱰᱮ ᱠᱚ ᱠᱟᱛᱷᱟ ᱠᱚ ᱨᱚᱲ ᱮᱫᱟ, ᱩᱱᱠᱩ ᱱᱟᱦᱟᱜ ᱟᱹᱰᱤ ᱛᱮ ᱵᱟᱹᱲᱤᱡ ᱦᱚᱲ ᱠᱟᱱᱟ ᱠᱚ᱾ ᱵᱩᱡᱷᱟᱹᱣ ᱫᱟᱯᱮ? ᱥᱟᱹᱨᱤᱜᱮ ᱩᱱᱠᱩᱣᱟᱜ ᱡᱟᱦᱟᱸ ᱥᱟᱹᱨᱤ ᱠᱟᱛᱷᱟ ᱡᱟᱦᱟᱸ ᱠᱟᱱᱟ, ᱥᱟᱪᱪᱟᱭ ᱡᱟᱦᱟᱸ ᱠᱟᱱᱟ, ᱤᱱᱟᱹᱜ ᱢᱚᱡᱽ ᱪᱮᱦᱨᱟ ᱛᱟᱭᱱᱚᱢ ᱨᱮ ᱛᱟᱹᱨᱩᱵ ᱞᱮᱠᱟ ᱪᱮᱦᱨᱟ ᱱᱚᱝᱠᱟ ᱪᱩᱠᱩ ᱢᱮᱱᱟᱜᱼᱟ, ᱚᱱᱟ ᱫᱚ ᱚᱠᱚᱭ ᱦᱚᱸ ᱵᱟᱝᱵᱚᱱ ᱵᱟᱲᱟᱭ ᱠᱟᱱ ᱛᱟᱦᱮᱱᱟ᱾ ᱢᱮᱱᱠᱷᱟᱱ ᱡᱟᱦᱟᱸ ᱠᱚᱞ ᱨᱮᱠᱚᱨᱰᱤᱝ, ᱵᱷᱚᱭᱮᱥ ᱨᱮᱠᱚᱨᱰᱤᱝ ᱵᱚᱱ ᱟᱸᱡᱚᱢ ᱠᱮᱫᱟ, ᱚᱱᱟ ᱟᱸᱡᱚᱢ ᱠᱟᱛᱮ ᱵᱩᱡᱷᱟᱹᱣ ᱮᱱᱟ ᱥᱟᱹᱨᱤᱜᱮ ᱚᱸᱰᱮᱱ ᱠᱚ ᱦᱚᱲ ᱫᱚ ᱱᱚᱝᱠᱟᱱ ᱜᱮᱭᱟ ᱠᱚ᱾ ᱛᱚᱵᱮ ᱱᱚᱣᱟ ᱫᱚ ᱥᱟᱹᱨᱤ ᱫᱚ ᱵᱟᱝ ᱠᱟᱱᱟ ᱵᱚᱭᱦᱟ᱾ ᱫᱮᱠ, ᱡᱮ ᱡᱟᱦᱟᱸ ᱫᱷᱚᱨᱚᱢ ᱨᱮᱜᱮ, ᱡᱟᱦᱟᱸᱴᱟᱜ ᱡᱟᱹᱛᱤ ᱠᱟᱱ ᱜᱮᱵᱚᱱ, ᱡᱟᱦᱟᱸ ᱫᱷᱚᱨᱚᱢ ᱨᱮᱜᱮ ᱢᱮᱱᱟᱜ ᱵᱚᱱ, ᱢᱮᱱᱠᱷᱟᱱ ᱡᱟᱦᱟᱸ ᱠᱨᱤᱢᱤᱱᱟᱞ ᱠᱟᱱᱟ ᱠᱚ, ᱠᱨᱤᱢᱤᱱᱟᱞᱟᱜ ᱯᱚᱨᱤᱪᱚᱭ ᱫᱚ ᱢᱤᱫᱴᱟᱝ ᱜᱮᱛᱟ ᱠᱚᱣᱟ, ᱱᱟ ᱠᱤ ᱩᱱᱠᱩᱣᱟᱜ ᱡᱟᱹᱛᱤ ᱛᱟᱦᱮᱱᱟ, ᱱᱟ ᱠᱤ ᱩᱱᱠᱩᱣᱟᱜ ᱫᱷᱚᱨᱚᱢ ᱛᱟᱦᱮᱱᱟ, ᱩᱱᱠᱩᱣᱟᱜ ᱫᱚ ᱢᱤᱫᱴᱮᱡ ᱜᱮ ᱯᱚᱨᱤᱪᱚᱭ, ᱠᱨᱤᱢᱤᱱᱟᱞ᱾ ᱡᱟᱦᱟᱸᱭ ᱟᱨᱳᱯᱤ ᱠᱟᱱᱟ ᱠᱚ, ᱵᱩᱡᱷᱟᱹᱣ ᱫᱟᱯᱮ? ᱩᱱᱠᱩ ᱫᱚ ᱡᱟᱹᱛ ᱫᱷᱚᱨᱚᱢ ᱱᱤᱭᱟᱹ ᱫᱚ ᱩᱱ ᱫᱚ ᱯᱚᱨᱤᱪᱚᱭ ᱫᱚ ᱵᱟᱝᱵᱚᱱ ᱮᱢᱟ ᱠᱚᱣᱟ, ᱩᱱᱠᱩ ᱫᱚ ᱢᱤᱫ ᱧᱩᱛᱩᱢ ᱛᱮᱵᱚᱱ ᱯᱮᱦᱪᱟᱱ ᱠᱚᱣᱟ, ᱢᱤᱫ ᱧᱩᱛᱩᱢ ᱛᱮᱵᱚᱱ ᱵᱟᱲᱟᱭ ᱠᱚᱣᱟ, ᱡᱟᱦᱟᱸ ᱫᱚ ᱠᱨᱤᱢᱤᱱᱟᱞ ᱥᱮ ᱟᱨᱳᱯᱤ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱚᱱᱟᱛᱮ ᱡᱟᱹᱛᱤ ᱫᱷᱚᱨᱚᱢ ᱧᱮᱞ ᱵᱟᱝ ᱠᱟᱛᱮ ᱡᱟᱦᱟᱸᱭ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹ ᱥᱟᱶᱛᱮ ᱱᱟᱦᱟᱪᱟᱨ ᱦᱩᱭ ᱠᱟᱱᱟ, ᱩᱱᱤ ᱡᱮᱢᱚᱱ ᱡᱟᱥᱴᱤᱥ ᱮ ᱧᱟᱢ, ᱡᱮᱢᱚᱱ ᱱᱮᱭᱟᱭ ᱮ ᱧᱟᱢ, ᱚᱱᱟ ᱤᱧᱟᱹᱜ ᱟᱨᱫᱟᱥ, ᱱᱮᱦᱚᱨ, ᱨᱤᱠᱳᱭᱮᱥᱴ ᱛᱟᱦᱮᱱ ᱠᱟᱱᱟ ᱫᱤᱥᱚᱢ ᱦᱚᱲ ᱴᱷᱮᱱ, ᱡᱮᱢᱚᱱ ᱩᱱᱠᱩ ᱡᱟᱦᱟᱸᱭ ᱯᱟᱸᱪ ᱜᱚᱴᱟᱝ ᱟᱨᱳᱯᱤ ᱱᱚᱣᱟ ᱠᱩᱥᱢᱩᱱᱰᱤ ᱵᱞᱚᱠ ᱛᱷᱟᱱᱟ, ᱡᱟᱦᱟᱸ ᱛᱷᱟᱱᱟ ᱨᱮᱠᱚ ᱵᱷᱚᱨᱟᱣ ᱟᱠᱟᱫ ᱠᱚᱣᱟ, ᱩᱱᱠᱩ ᱥᱟᱶ ᱥᱟᱶᱛᱮ ᱟᱨᱦᱚᱸ ᱵᱟᱨᱭᱟ ᱢᱮᱱᱟᱜ ᱠᱤᱱᱟ, ᱩᱱᱠᱤᱱ ᱱᱤᱛ ᱦᱟᱹᱵᱤᱡ ᱫᱚ ᱵᱟᱝ ᱠᱚ ᱥᱟᱵ ᱠᱟᱜ ᱠᱤᱱᱟ᱾ ᱪᱮᱫᱟᱜ? ᱛᱚ ᱱᱚᱣᱟ ᱠᱷᱟᱹᱛᱤᱨ ᱛᱮ ᱟᱹᱰᱤ ᱢᱟᱨᱟᱝ ᱟᱱᱫᱳᱞᱚᱱ ᱥᱮ ᱢᱤᱪᱷᱤᱞ ᱠᱚᱨᱟᱣ ᱞᱟᱜᱟᱣ ᱡᱟᱹᱨᱩᱲ ᱟᱵᱚᱱᱟ ᱵᱚᱭᱦᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ ᱡᱮ ᱵᱚᱞᱮ ᱩᱱᱠᱩ ᱵᱚᱱ ᱥᱟᱯᱳᱨᱴ ᱠᱚᱣᱟ, ᱡᱟᱦᱟᱸᱭ ᱠᱩᱲᱤ ᱚᱲᱟᱜ ᱨᱮᱱ ᱦᱚᱲ ᱥᱟᱯᱳᱨᱴ ᱠᱟᱛᱮ ᱡᱟᱦᱟᱸᱭ ᱩᱱᱠᱩ ᱟᱨᱳᱯᱤ ᱠᱟᱱᱟ ᱠᱚ ᱩᱱᱠᱩ ᱵᱚᱱ ᱥᱟᱵ ᱦᱚᱪᱚ ᱠᱚᱣᱟ᱾ ᱵᱩᱡᱷᱟᱹᱣ ᱫᱟᱯᱮ? ᱛᱚ ᱟᱯᱮ ᱠᱚᱣᱟᱜ ᱡᱟᱦᱟᱸ ᱚᱯᱤᱱᱤᱭᱚᱱ, ᱨᱟᱭ ᱠᱟᱱᱟ, ᱟᱯᱮ ᱢᱚᱱᱮ ᱨᱮᱱᱟᱜ ᱠᱟᱛᱷᱟ ᱡᱟᱦᱟᱸ ᱠᱟᱱᱟ, ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾